ᱦᱮᱞᱳ, ᱦᱟᱭ, ᱡᱚᱛᱚ ᱦᱚᱲ ᱯᱮ ᱧᱮᱞᱮᱫ ᱛᱟᱵᱚᱱᱟ ᱤᱭᱩᱴᱤᱭᱩᱵ ᱪᱮᱱᱮᱞ ᱦᱮᱢᱵᱨᱚᱢ ᱮᱱᱴᱟᱨᱴᱮᱱᱢᱮᱱᱴ ᱠᱷᱚᱱ, ᱤᱧ ᱜᱮ ᱠᱟᱹᱱᱦᱩ ᱦᱮᱢᱵᱨᱚᱢ᱾ ᱛᱮᱦᱮᱧᱟᱜ ᱮᱯᱤᱥᱳᱰ ᱫᱚ ᱦᱩᱭᱩᱜ ᱠᱟᱱ ᱛᱟᱵᱚᱱᱟ ᱟᱨ ᱡᱮ ᱠᱟᱹᱱᱦᱩ ᱠᱷᱟᱴᱚ ᱢᱟᱪᱷᱟ ᱛᱷᱩᱛᱤ᱾ ᱱᱚᱣᱟ ᱛᱷᱩᱛᱤ ᱨᱮ ᱱᱚᱝᱠᱟ ᱟᱠᱟᱱ ᱛᱟᱵᱚᱱᱟ, ᱟᱨ ᱡᱮ ᱵᱩᱰᱷᱤᱭᱟᱹ ᱟᱨ ᱴᱟᱸᱜᱟ, ᱵᱩᱰᱷᱤᱭᱟᱹ ᱴᱟᱸᱜᱟ ᱪᱮᱫᱟᱜ ᱠᱤᱱ ᱨᱟᱹᱜᱤᱜ ᱠᱟᱱᱟ? ᱩᱱᱠᱤᱱ ᱨᱟᱹᱜᱤ ᱠᱟᱛᱮ ᱡᱚᱛᱚ ᱠᱟᱴ ᱠᱤᱱ ᱢᱟᱜ ᱪᱟᱵᱟᱭᱮᱫᱼᱟ, ᱚᱱᱟ ᱫᱚ ᱪᱮᱫ ᱦᱩᱭ ᱠᱟᱱᱟ? ᱵᱩᱰᱷᱤᱭᱟᱹ ᱴᱟᱸᱜᱟ ᱫᱚ ᱢᱤᱫᱴᱟᱝ ᱵᱩᱰᱷᱤᱭᱟᱹ ᱨᱮ ᱢᱤᱫᱴᱟᱝ ᱜᱩᱞ ᱥᱟᱺᱦᱤᱡ ᱟᱡᱟᱜ ᱵᱷᱩᱜᱟᱹᱜ ᱢᱮᱱᱟᱜᱼᱟ, ᱴᱟᱸᱜᱟ ᱨᱮᱦᱚᱸ ᱵᱷᱩᱜᱟᱹᱜ ᱢᱮᱱᱟᱜᱼᱟ᱾ ᱚᱱᱟ ᱠᱷᱟᱹᱛᱤᱨ ᱛᱮ ᱟᱵᱚ ᱚᱱᱮ ᱡᱮ ᱠᱟᱴ ᱚᱠᱟ ᱦᱩᱸᱥᱤᱫ ᱥᱟᱢᱵᱟᱣ ᱠᱟᱛᱮ ᱰᱟᱸᱰᱚᱢ ᱵᱚᱱ ᱵᱮᱱᱟᱣ ᱠᱟᱜᱼᱟ, ᱚᱱᱟ ᱰᱟᱸᱰᱚᱢ ᱫᱚ ᱚᱱᱟ ᱵᱩᱰᱷᱤᱭᱟᱹ ᱨᱮᱵᱚᱱ ᱥᱟᱢᱵᱟᱣ ᱠᱟᱜᱼᱟ᱾ ᱟᱫᱚ ᱵᱩᱰᱷᱤᱭᱟᱹ ᱨᱮ ᱡᱮᱛᱮ ᱵᱮᱲᱮ ᱵᱚᱱ ᱥᱟᱢᱵᱟᱣ ᱠᱟᱜᱼᱟ, ᱩᱱᱤ ᱵᱷᱟᱹᱵᱤ ᱠᱮᱜᱼᱟᱭ ᱤᱧᱟᱹᱜ ᱴᱟᱸᱜᱟ ᱨᱮ ᱦᱟᱱᱟ ᱰᱟᱸᱰᱚᱢ ᱵᱚᱱ ᱥᱟᱢᱵᱟᱣ ᱠᱟᱜ ᱠᱷᱟᱹᱛᱤᱨ ᱛᱮ ᱩᱱᱤ ᱫᱚᱭ ᱨᱟᱹᱜᱤ ᱠᱟᱱᱟ᱾ ᱚᱱᱟᱛᱮ ᱡᱮᱛᱠᱤ ᱠᱟᱴ ᱮ ᱧᱟᱢᱮᱜᱼᱟ, ᱡᱚᱛᱚ ᱠᱟᱴ ᱩᱱᱤ ᱫᱚ ᱢᱟᱜ ᱥᱟᱢᱴᱟᱣ ᱤᱫᱤᱭᱮᱫ ᱠᱚᱣᱟᱭ᱾ ᱛᱮᱬᱩ ᱠᱚᱨᱮ ᱱᱚᱣᱟ ᱜᱮ ᱠᱷᱟᱴᱚ ᱢᱟᱪᱷᱟ ᱛᱷᱩᱛᱤ ᱫᱚ᱾ ᱱᱚᱝᱠᱟᱱ ᱛᱷᱩᱛᱤ ᱠᱚᱵᱚᱱ ᱟᱹᱜᱩᱭᱟ ᱫᱚᱥᱨᱟ ᱮᱯᱤᱥᱳᱰ ᱨᱮ᱾ ᱱᱚᱣᱟ ᱫᱚ ᱫᱚᱥᱟᱨ ᱮᱯᱤᱥᱳᱰ, ᱛᱮᱥᱟᱨ ᱮᱯᱤᱥᱳᱰ ᱨᱮᱵᱚᱱ ᱧᱮᱞᱟ᱾ ᱟᱨ ᱢᱤᱫᱴᱟᱝ ᱱᱚᱝᱠᱟᱱᱟᱜ ᱫᱚᱥᱟᱨ ᱮᱯᱤᱥᱳᱰ ᱨᱮ ᱟᱨ ᱢᱤᱫᱴᱟᱝ ᱵᱷᱤᱰᱤᱭᱳ ᱦᱮᱡ ᱟᱠᱟᱱᱟ, ᱧᱮᱞ ᱞᱮᱠᱷᱟᱱ ᱜᱮ ᱟᱥᱪᱚᱨᱡᱚ ᱯᱮ ᱵᱩᱡᱷᱟᱹᱣᱟ᱾ ᱟᱨ ᱛᱮᱦᱮᱧ ᱞᱟᱹᱜᱤᱫ ᱛᱮᱫᱚ ᱱᱤᱱᱟᱹᱝ ᱜᱮ᱾ ᱫᱚᱥᱨᱟ ᱛᱮᱫᱚ ᱟᱨ ᱢᱤᱫᱴᱟᱝ ᱠᱷᱟᱴᱚ ᱢᱟᱪᱷᱟ ᱛᱷᱩᱛᱤ, ᱵᱟᱝᱠᱷᱟᱱ ᱧᱮᱞᱟᱵᱚᱱ ᱦᱳᱣᱟᱴᱥᱮᱯ ᱠᱚᱛᱮ ᱚᱠᱟ ᱠᱚ ᱵᱷᱮᱡᱟᱭᱮᱫᱼᱟ᱾ ᱢᱟ ᱮᱱᱠᱷᱟᱱ ᱟᱨ ᱢᱤᱫᱴᱟᱝ ᱠᱟᱛᱷᱟ, ᱤᱧᱤᱡ ᱜᱟᱛᱮ ᱠᱚᱲᱟ ᱢᱤᱫᱴᱟᱝ, ᱨᱟᱦᱩᱞ ᱢᱟᱦᱟᱛᱚ᱾ ᱨᱟᱦᱩᱞ ᱢᱟᱦᱟᱛᱚ ᱢᱤᱫᱴᱟᱝ ᱤᱭᱩᱴᱤᱭᱩᱵ ᱪᱮᱱᱮᱞ ᱮ ᱠᱷᱩᱞᱟᱹᱣ ᱟᱠᱟᱫᱼᱟ᱾ ᱟᱹᱰᱤ ᱜᱟᱱᱮ ᱨᱤᱠᱩᱭᱮᱥᱴ ᱠᱤᱫᱤᱧᱟ, ᱚᱱᱟᱛᱤᱧ ᱞᱟᱹᱭᱮᱫᱼᱟ, ᱡᱩᱫᱤ ᱨᱟᱦᱩᱞ ᱢᱟᱦᱟᱛᱚ ᱤᱭᱩᱴᱤᱭᱩᱵ ᱪᱮᱱᱮᱞ ᱟᱵᱚ ᱥᱟᱵᱥᱠᱨᱟᱭᱤᱵ ᱛᱟᱭᱟᱵᱚᱱ, ᱟᱡ ᱟᱹᱰᱤ ᱠᱩᱥᱤ ᱵᱩᱡᱷᱟᱹᱣᱟᱭ ᱟᱨ ᱟᱵᱚ ᱥᱟᱶ ᱥᱟᱢᱤᱞ ᱟᱛᱮ ᱮ ᱛᱟᱦᱮᱱᱟ᱾ ᱢᱟ ᱮᱱᱠᱷᱟᱱ ᱫᱚᱥᱨᱟ ᱮᱯᱤᱥᱳᱰ ᱨᱮᱵᱚᱱ ᱧᱟᱯᱟᱢᱟ᱾ ᱵᱟᱭ ᱵᱟᱭ, ᱡᱚᱦᱟᱨ᱾